ᱵᱟᱯ ᱨᱮ, ᱵᱟᱯ ᱨᱮ, ᱱᱚᱣᱟ ᱨᱟᱵᱟᱝ ᱫᱤᱱ ᱥᱮᱸᱜᱮᱞ ᱥᱩᱨ ᱨᱮ ᱫᱚᱢᱮ ᱵᱷᱟᱹᱜᱤ ᱵᱩᱡᱷᱟᱹᱜ ᱫᱚ ᱢᱟᱥᱮ᱾ ᱛᱤᱱᱟᱹᱜ ᱵᱷᱟᱹᱜᱤ ᱵᱩᱡᱷᱟᱹᱜ ᱠᱟᱱᱟ, ᱳ ᱦᱳ ᱦᱳ ᱦᱳ᱾ ᱟᱸᱜᱽᱨᱟ ᱠᱷᱟᱱ ᱜᱮ ᱟᱨ ᱥᱮᱸᱜᱮᱞ ᱠᱷᱟᱱ ᱜᱮ ᱯᱩᱨᱟᱹ ᱡᱤᱵᱚᱱ ᱨᱮᱱᱟᱜ ᱫᱚ ᱯᱩᱨᱟᱹ ᱥᱟᱱᱛᱤ ᱞᱮᱠᱟ ᱵᱩᱡᱷᱟᱹᱜᱼᱟ᱾ ᱳ, ᱥᱩᱨ ᱨᱤᱧ ᱧᱟᱢ ᱟᱠᱟᱱᱟ, ᱦᱟᱯᱮ ᱥᱚᱠᱛᱚᱧ ᱡᱩᱨᱩᱜ ᱞᱮᱱ ᱜᱮ ᱱᱟ, ᱟᱹᱰᱤ ᱢᱚᱡᱽ ᱵᱩᱡᱷᱟᱹᱜ ᱠᱟᱱᱟ᱾ ᱱᱚᱰᱮ ᱵᱮᱥ ᱞᱮᱠᱟᱧ ᱡᱩᱨᱩᱜ ᱯᱚᱴᱟᱜᱼᱟ, ᱤᱱᱟᱹ ᱛᱟᱭᱚᱢ ᱚᱲᱟᱜ ᱫᱚᱧ ᱪᱟᱞᱟᱜᱼᱟ᱾ ᱵᱟᱠᱷᱟᱱ ᱫᱚ ᱵᱟᱝᱟᱜ ᱛᱤᱧᱟᱹ, ᱦᱟᱯᱮᱧ ᱯᱚᱴᱟᱣ ᱞᱮᱱ ᱜᱮ᱾ ᱳ ᱦᱳ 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 ᱦᱳ᱾ No, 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 no. ᱭᱟ, ᱱᱩᱭ ᱜᱚᱲᱚᱢ ᱫᱚ ᱤᱧᱟᱜ ᱵᱩᱥᱩᱵ ᱜᱟᱫᱟ ᱨᱮᱫᱚ ᱪᱮᱫ ᱮ ᱪᱤᱠᱟᱹ ᱠᱮᱜᱼᱟᱭ ᱢᱟᱥᱮ? ᱦᱚᱞᱟ ᱜᱮ ᱵᱤᱸᱰᱟᱹᱧ ᱫᱟᱞ ᱦᱚᱪᱚ ᱠᱮᱜᱼᱟ ᱢᱮᱥᱤᱱ ᱛᱮ᱾ ᱡᱟᱣᱨᱟ ᱞᱮᱱᱟ ᱱᱮ ᱢᱟᱨᱟᱝ ᱵᱩᱨᱩ ᱞᱮᱠᱟ ᱵᱩᱥᱩᱵ, ᱢᱮᱱᱠᱷᱟᱱ ᱡᱷᱚᱛᱚ ᱵᱩᱥᱩᱵ ᱮ ᱟᱛᱟᱨᱟᱜ ᱛᱮ ᱱᱩᱭ ᱫᱚᱭ ᱡᱩᱨᱩᱜ ᱟᱠᱟᱱᱟᱭ᱾ ᱦᱟᱯᱮ, ᱱᱩᱭ ᱜᱚᱲᱚᱢ ᱫᱚ ᱵᱟᱹᱧ ᱵᱟᱹᱜᱤᱭᱟᱭᱟ᱾ ᱢᱟᱲᱟᱝ ᱫᱷᱟᱣ ᱞᱮᱠᱟ ᱛᱮᱦᱮᱧ ᱫᱚ ᱵᱷᱟᱹᱜᱤ ᱴᱷᱤᱠᱤᱧ ᱮᱢᱟᱭᱟ᱾ ᱠᱷᱟᱹᱞᱤ ᱠᱮᱨᱟᱴᱮ ᱧᱩᱛᱩᱢ ᱛᱮ ᱵᱚᱛᱚᱨ ᱦᱚᱪᱚᱧ ᱠᱟᱱᱟ᱾ ᱛᱮᱦᱮᱧ ᱫᱚ ᱤᱧᱟᱜ ᱠᱮᱨᱟᱴᱮᱧ ᱫᱮᱠᱷᱟᱣᱟᱭᱟ ᱵᱷᱟᱹᱜᱤ ᱴᱷᱤᱠ᱾ ᱜᱚᱲᱚᱢ᱾ ᱦᱮᱸ, ᱜᱚᱲᱚᱢ᱾ ᱱᱚᱸᱰᱮ ᱪᱮᱫ ᱪᱟᱹᱞᱩ ᱟᱠᱟᱱᱟ? ᱪᱮᱫ ᱪᱟᱹᱞᱩ ᱟᱠᱟᱱᱟ? ᱵᱟᱢ ᱴᱷᱤᱠᱟᱹ ᱫᱟᱲᱮᱭᱟᱜ ᱠᱟᱱᱟ? ᱪᱮᱫ ᱪᱟᱹᱞᱩ ᱟᱠᱟᱱᱟ? ᱡᱩᱨᱩᱜ ᱠᱟᱱᱟᱭ ᱨᱟᱵᱟᱝ ᱨᱮ᱾ ᱟᱹᱰᱤ ᱢᱚᱡᱽ ᱵᱩᱡᱷᱟᱹᱜ ᱠᱟᱱᱟ᱾ ᱡᱩᱨᱩᱜ ᱟᱠᱟᱱᱟᱭ ᱞᱟᱹᱭᱮᱜᱼᱟᱭ᱾ ᱡᱩᱨᱩᱜ ᱢᱟᱢ ᱡᱩᱨᱩᱜ ᱟᱠᱟᱱᱟ, ᱚᱱᱟ ᱢᱟᱧ ᱧᱮᱞ ᱧᱟᱢᱮᱜᱼᱟ᱾ ᱢᱮᱱᱠᱷᱟᱱ ᱱᱚᱸᱰᱮ ᱡᱮ ᱤᱧ ᱵᱤᱸᱰᱟᱹᱧ ᱫᱟᱞ ᱦᱚᱪᱚ ᱞᱮᱜᱼᱟ, ᱦᱮᱸ, ᱱᱚᱜᱼᱚᱭ ᱡᱮ ᱵᱩᱥᱩᱵ ᱡᱟᱣᱨᱟ ᱞᱮᱱᱟ ᱵᱩᱨᱩ ᱞᱮᱠᱟ, ᱦᱮᱸ, ᱚᱱᱟ ᱵᱩᱥᱩᱵ ᱚᱠᱟ ᱪᱟᱵᱟᱭᱮᱱᱟ? ᱚᱠᱟ ᱪᱟᱵᱟᱭᱮᱱᱟ? ᱟᱛᱟᱨ ᱪᱟᱵᱟᱭᱮᱱᱟ᱾ ᱟᱛᱟᱨ ᱪᱟᱵᱟᱭᱮᱱᱟ? ᱟᱛᱟᱨ ᱫᱚ ᱚᱠᱚᱭ ᱢᱮᱛᱟᱜ ᱢᱮᱭᱟᱭ ᱟᱢ ᱫᱚ? ᱵᱩᱡᱷᱟᱹᱣ ᱠᱮᱜᱼᱟᱢ ᱜᱚᱲᱚᱢ? ᱱᱚᱣᱟ ᱨᱟᱵᱟᱝ ᱫᱤᱱ ᱨᱮᱥᱮ, ᱥᱮᱛᱟᱜ ᱤᱧ ᱦᱮᱡ ᱮᱱᱟ ᱛᱮᱦᱮᱧ᱾ ᱟᱪᱪᱷᱟ, ᱟᱪᱪᱷᱟ᱾ ᱧᱮᱞ ᱠᱮᱜᱼᱟᱹᱧ ᱵᱩᱨᱩ ᱞᱮᱠᱟ ᱵᱩᱥᱩᱵ ᱫᱚ ᱢᱮᱱᱟᱜᱼᱟ᱾ ᱟᱪᱪᱷᱟ, ᱟᱪᱪᱷᱟ᱾ ᱟᱫᱚ ᱫᱤᱭᱟ ᱥᱮ ᱯᱩᱨᱟᱹᱢ ᱟᱹᱜᱩ ᱠᱟᱛᱮᱧ ᱪᱷᱚᱨᱟᱜᱼᱟ᱾ ᱪᱷᱚᱨ ᱠᱟᱜᱼᱟ᱾ ᱪᱷᱚᱨᱟᱜ, ᱟᱫᱚᱢ ᱥᱮᱠᱟᱣ ᱵᱟᱲᱟᱜ ᱠᱟᱱᱟ᱾ ᱠᱚᱢ ᱟᱫᱚ ᱪᱚᱨᱚᱠᱮᱢ ᱵᱩᱡᱷᱟᱹᱣᱟ ᱱᱚ᱾ ᱳ ᱱᱳ! ᱱᱚᱣᱟ ᱦᱚᱸ ᱞᱟᱝ ᱵᱷᱩᱥᱟᱹ ᱢᱮᱭᱟ ᱡᱩᱫᱤ ᱞᱟᱡ ᱠᱚᱞᱟᱝ ᱟᱞᱚᱢ ᱨᱟᱹᱜᱤ ᱦᱚᱪᱚᱧᱟ ᱜᱚᱲᱚᱢ, ᱤᱧ ᱦᱚᱸ ᱵᱷᱩᱥᱟᱹᱧ ᱵᱟᱰᱟᱭ ᱜᱮᱭᱟ᱾ ᱦᱟᱱᱟ ᱢᱟᱨᱮ ᱠᱮᱨᱟᱴᱤᱭ ᱫᱮᱠᱷᱟᱣᱟᱹᱧ ᱠᱟᱱᱟ᱾ ᱠᱮᱨᱟᱴᱤ, ᱠᱮᱨᱟᱴᱤᱢ ᱫᱮᱠᱷᱟᱣᱟᱹᱧ ᱠᱟᱱᱟ, ᱦᱮᱸ? ᱟᱫᱚ ᱪᱮᱫ? ᱠᱮᱨᱟᱴᱤ? ᱟᱫᱚ ᱪᱮᱫ? ᱵᱟᱰᱟᱭᱟᱢ? ᱦᱮᱸ? ᱤᱧᱮᱢ ᱵᱟᱲᱟᱭᱟ? ᱛᱮᱦᱮᱧ ᱫᱚ ᱦᱟᱯᱟᱛᱮ᱾ ᱤᱧ ᱫᱚ ᱛᱤ ᱠᱷᱟᱱ ᱜᱤᱧ ᱢᱩᱥᱠᱤᱞ ᱩᱛᱟᱹᱨ ᱜᱚᱫ ᱢᱮᱭᱟ᱾ ᱛᱤ ᱠᱷᱟᱱ ᱜᱮ? ᱦᱮᱸ? ᱚᱠᱟ ᱞᱮᱠᱟᱢ ᱢᱚᱱᱮ ᱠᱤᱫᱤᱧᱟ? ᱟᱪᱪᱷᱟ, ᱡᱩᱨᱩᱜ, ᱡᱩᱨᱩᱜ, ᱦᱮᱸ, ᱡᱩᱨᱩᱜ᱾ ᱡᱩᱨᱩᱜ ᱢᱮ, ᱡᱩᱨᱩᱜ ᱢᱮ, ᱡᱩᱨᱩᱜ ᱢᱮ᱾ ᱪᱮᱫ ᱦᱚᱸ ᱟᱞᱚᱢ ᱞᱟᱹᱭᱟᱹᱧᱟ᱾ ᱦᱮᱸ, ᱵᱟᱹᱧ ᱢᱮᱛᱟᱢ ᱠᱟᱱᱟ, ᱡᱩᱨᱩᱜ ᱢᱮ᱾ ᱡᱩᱨᱩᱜ ᱢᱮ, ᱡᱩᱨᱩᱜ ᱢᱮ᱾ ᱱᱩᱭ ᱫᱚ ᱯᱟᱹᱪᱷᱞᱟᱹ ᱥᱮᱱᱤᱧ ᱥᱮᱱᱚᱜ ᱛᱮ ᱫᱟᱹᱲ ᱠᱟᱛᱮ ᱤᱧ ᱦᱤᱡᱩᱜ ᱛᱤᱧ ᱚᱫᱷᱟᱭᱟ ᱵᱷᱟᱹᱜᱤ ᱴᱷᱤᱠ᱾ ᱟᱪᱪᱷᱟ, ᱟᱢ ᱜᱚᱲᱚᱢ ᱤᱧ ᱫᱟᱞ ᱨᱮᱱᱟᱜ ᱮᱢ ᱵᱚᱱᱫᱚᱵᱚᱥᱛᱚᱭᱮᱫᱼᱟ ᱵᱟ? ᱟᱢ ᱫᱚ ᱦᱮᱡ ᱛᱮᱫ ᱦᱤᱡᱩᱜ ᱢᱮ, ᱱᱚᱰᱮ ᱞᱟᱝ ᱵᱟᱛᱟᱣ ᱦᱚᱪᱚ ᱢᱮᱭᱟ᱾ No, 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 no. ᱦᱤᱡᱩᱜ ᱢᱮ, ᱞᱚᱜᱚᱱ, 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 ᱞᱚᱜᱚᱱ᱾ ᱪᱟᱞᱟᱜ ᱟᱹᱧ᱾ ᱞᱚᱜᱚᱱ, ᱞᱚᱜᱚᱱ, ᱞᱚᱜᱚᱱ᱾ ᱪᱟᱞᱟᱜ ᱞᱚᱜᱚᱱ ᱟᱹᱧ᱾ ᱦᱤᱡᱩᱜ ᱢᱮ᱾ ᱵᱟᱹᱧ ᱵᱟᱹᱜᱤᱭᱟᱢᱟ᱾ ᱟᱞᱚᱢ ᱵᱟᱹᱜᱤᱭᱟᱹᱧᱟ᱾ ᱦᱤᱡᱩᱜ ᱢᱮ, ᱫᱮᱞᱟ᱾ ᱟᱢ ᱜᱚᱲᱚᱢ ᱫᱚ ᱛᱮᱦᱮᱧ ᱫᱚ ᱵᱟᱹᱧ ᱵᱟᱹᱜᱤᱭᱟᱢᱟ᱾ ᱪᱟᱞᱟᱣᱮᱱᱟᱢ ᱛᱚ, ᱪᱟᱞᱟᱣᱮᱱᱟᱢ ᱛᱚ, ᱴᱷᱤᱠ ᱜᱮᱭᱟ᱾ ᱛᱤᱱᱟᱹᱜ ᱥᱟᱺᱜᱤᱧᱮᱢ ᱥᱮᱱᱚᱜ ᱠᱟᱱᱟ, ᱛᱮᱦᱮᱧ ᱫᱚᱧ ᱚᱫᱷᱟ ᱢᱮ ᱜᱮᱭᱟ᱾ ᱤᱧᱟᱹᱜ ᱵᱩᱥᱩᱵ ᱡᱷᱚᱛᱚᱢ ᱟᱛᱟᱨ ᱪᱟᱵᱟ ᱠᱟᱜᱼᱟ, ᱢᱮᱱᱫᱚ ᱛᱮᱦᱮᱧ ᱫᱚ ᱵᱟᱞᱟᱝ ᱵᱟᱹᱜᱤᱭᱟᱢᱟ᱾ ᱚᱠᱟ ᱞᱮᱠᱟᱢ ᱢᱚᱱᱮ ᱠᱟᱫᱤᱧᱟ? ᱦᱮᱸ? ᱦᱤᱡᱩᱜ, ᱦᱤᱡᱩᱜ᱾ ᱵᱟᱛᱟᱣ ᱦᱚᱪᱚᱧ ᱢᱮ᱾ ᱦᱮᱸ? ᱦᱤᱡᱩᱜ, ᱦᱤᱡᱩᱜ᱾ ᱵᱟᱛᱟᱣ ᱦᱚᱪᱚᱧ ᱢᱮ᱾ ᱦᱮᱸ? ᱦᱮᱸ, ᱫᱮᱞᱟ, ᱫᱮᱞᱟ, ᱫᱮᱞᱟ᱾ ᱫᱟᱞ ᱩᱛᱟᱹᱨ ᱢᱮ᱾ ᱦᱮᱸ᱾ ᱜᱚᱲᱚᱢ᱾ ᱢᱟ, ᱢᱟ᱾ ᱚᱸᱰᱮ ᱜᱮ ᱛᱤᱸᱜᱩ ᱠᱚᱜ ᱢᱮ᱾ ᱱᱚᱰᱮ ᱜᱤᱧ ᱛᱤᱸᱜᱩᱱ ᱠᱟᱱᱟ᱾ ᱚᱸᱰᱮ ᱜᱮ ᱛᱤᱸᱜᱩ ᱠᱚᱜ ᱢᱮ᱾ ᱦᱳᱭ᱾ ᱱᱤᱛᱚᱜ ᱤᱧ ᱫᱟᱞ ᱩᱛᱟᱹᱨᱮᱫ ᱢᱮᱭᱟ᱾ ᱫᱟᱞ ᱩᱛᱟᱹᱨ ᱢᱮᱭᱟᱹᱧ ᱜᱚᱲᱚᱢ᱾ ᱦᱮᱸ? ᱢᱟᱭᱟᱢ ᱯᱟᱹᱥᱤᱨᱚᱜᱼᱟ᱾ ᱦᱮᱸ? ᱢᱟᱭᱟᱢ ᱯᱟᱹᱥᱤᱨᱚᱜᱼᱟ᱾ ᱦᱮᱸ᱾ ᱥᱟᱹᱨᱤ ᱛᱚ? Oh, no. ᱠᱤᱫᱤᱧᱟᱢ ᱵᱟ᱾ ᱵᱟᱞᱟᱝ ᱵᱟᱹᱜᱤᱭᱟᱢ, ᱵᱟᱞᱟᱝ ᱵᱟᱹᱜᱤᱭᱟᱢ, ᱵᱟᱞᱟᱝ ᱵᱟᱹᱜᱤᱭᱟᱢ, ᱵᱟᱞᱟᱝ ᱵᱟᱹᱜᱤᱭᱟᱢ, ᱵᱟᱞᱟᱝ ᱵᱟᱹᱜᱤᱭᱟᱢ᱾ ᱮ ᱜᱚᱲᱚᱢ, ᱥᱮᱴᱮᱨᱮᱱᱟ? ᱵᱟᱹᱧ ᱥᱮᱴᱮᱨᱚᱜᱼᱟ, ᱵᱟᱝᱟ, ᱵᱟᱝᱟ, ᱵᱟᱹᱧ ᱥᱮᱴᱮᱨᱚᱜᱼᱟ᱾ ᱦᱟᱸᱰᱮ ᱢᱚᱛᱟ ᱩᱱᱩᱢ ᱦᱚᱴᱚ ᱠᱟᱹᱫᱤᱧᱟ ᱫᱟᱜ ᱨᱮ, ᱵᱩᱥᱩᱵ ᱨᱮᱢ ᱴᱷᱮᱞᱟᱣ ᱛᱩᱸᱵᱩᱫ ᱦᱚᱴᱚ ᱠᱟᱹᱫᱤᱧᱟ, ᱟᱨᱦᱚᱸ ᱵᱟᱹᱧ ᱥᱮᱴᱮᱨᱚᱜᱼᱟ᱾ ᱛᱮᱦᱮᱧ ᱫᱚ ᱵᱟᱝ ᱫᱟᱞ ᱵᱷᱩᱨ ᱤᱧ ᱫᱚ ᱥᱟᱱᱛᱤ ᱵᱟᱹᱧ ᱵᱩᱡᱷᱟᱹᱣᱟ᱾ ᱫᱟᱞ ᱠᱟᱛᱮᱧ ᱥᱮᱱᱚᱜᱼᱟ, ᱫᱟᱞ, ᱫᱟᱞ ᱛᱩᱸᱵᱩᱫ ᱩᱛᱟᱹᱨ ᱢᱮᱭᱟ, ᱢᱟᱭᱟᱢ ᱠᱚᱧ ᱡᱚᱨᱚᱭ ᱛᱟᱢᱟ, ᱵᱚᱦᱚᱜ ᱠᱚᱧ ᱯᱚᱥᱟᱜ ᱛᱟᱢᱟ, ᱭᱟ ᱦᱟᱨᱛᱟ ᱠᱚᱧ ᱡᱷᱚᱛᱚᱧ ᱜᱤᱨᱟᱹ ᱤᱫᱤᱭ ᱛᱟᱢᱟ, ᱚᱠᱟ ᱞᱮᱠᱟᱢ ᱮ ᱜᱚᱲᱚᱢ, ᱦᱮᱸ᱾ ᱫᱟᱞ ᱠᱷᱟᱱᱮᱢ ᱫᱟᱞᱤᱧᱟ᱾ ᱦᱮᱸ᱾ ᱢᱮᱱᱠᱷᱟᱱ ᱢᱤᱫᱴᱟᱝ ᱠᱟᱛᱷᱟ ᱟᱸᱡᱚᱢ ᱛᱤᱧ ᱢᱮ᱾ ᱪᱮᱫ ᱠᱟᱛᱷᱟ? ᱵᱟᱰᱟᱭᱟᱢ ᱥᱮ ᱜᱚᱲᱚᱢ? ᱦᱮᱸ᱾ ᱤᱧ ᱥᱮ, ᱦᱮᱸ᱾ ᱛᱮᱦᱮᱧᱤᱧ ᱠᱩᱠᱢᱩᱭᱮᱫ ᱛᱟᱦᱮᱸ ᱫᱚ᱾ ᱦᱮᱸ, ᱦᱮᱸ᱾ ᱟᱨ ᱠᱩᱠᱢᱩ ᱛᱮ, ᱦᱮᱸ᱾ ᱟᱢ ᱴᱷᱮᱱᱤᱧ ᱵᱟᱯᱞᱟ ᱟᱠᱟᱱᱟ᱾ ᱟᱨᱦᱚᱸ ᱢᱤᱫ ᱠᱟᱛᱷᱟ, ᱦᱮᱸ, ᱦᱮᱸ᱾ I love you ᱠᱚᱧ ᱞᱟᱹᱭᱟᱢ ᱠᱟᱱᱟ᱾ ᱜᱚᱲᱚᱢᱮᱢ ᱵᱷᱩᱞᱟᱹᱧ ᱠᱟᱱᱟ ᱯᱟᱞᱮ? ᱵᱟᱝᱟ ᱜᱚᱲᱚᱢ, ᱥᱟᱹᱨᱤ ᱜᱮ᱾ ᱥᱟᱹᱨᱤ ᱛᱚ? ᱠᱩᱠᱢᱩ ᱛᱮ ᱥᱟᱹᱨᱤᱢ, ᱤᱧ ᱜᱮᱢ ᱧᱟᱢ ᱠᱮᱫᱤᱧᱟ? ᱟᱨ ᱵᱟ ᱪᱮᱛᱟ? ᱥᱮ ᱟᱨ ᱮᱴᱟᱜ ᱠᱚ? ᱟᱢ ᱜᱮ᱾ ᱱᱚᱝᱠᱟ ᱩᱵ ᱱᱤᱱᱟᱹᱜ ᱜᱮ ᱛᱟᱭ? ᱱᱤᱱᱟᱹᱜ ᱜᱮ ᱛᱟᱭᱟ, ᱦᱮᱸ? ᱱᱚᱝᱠᱟ ᱜᱮ ᱛᱟᱭ ᱪᱮᱦᱨᱟ᱾ ᱢᱮᱫᱦᱟ ᱱᱚᱝᱠᱟ? ᱦᱮᱸ᱾ ᱦᱮᱸ? ᱦᱳᱭ᱾ ᱱᱚᱝᱠᱟ ᱜᱮ ᱞᱩᱝᱜᱤ ᱠᱚᱭ ᱦᱚᱨᱚᱜ ᱵᱟᱲᱟᱭᱟ? ᱦᱳᱭ, ᱱᱚᱝᱠᱟ ᱜᱮ᱾ ᱯᱩᱨᱟᱹ ᱱᱚᱝᱠᱟ ᱜᱮ, ᱦᱮᱸᱫᱮ, ᱦᱮᱸᱫᱮ ᱜᱮᱧᱡᱤ ᱜᱤᱧ ᱦᱚᱨᱚᱜ ᱮᱫᱟ᱾ ᱦᱳᱭ, ᱟᱨ ᱱᱚᱜᱼᱚ ᱱᱟ ᱚᱞ ᱦᱚᱸ ᱛᱟᱦᱮᱸ ᱠᱟᱱ ᱛᱟᱢᱟ᱾ ᱱᱚᱣᱟ ᱚᱞ ᱵᱟ? ᱦᱳᱭ, ᱞᱳᱠ ᱥᱮ ᱪᱮᱫ ᱠᱚ ᱚᱞ ᱥᱟᱹᱨᱤ, ᱥᱟᱹᱨᱤ ᱛᱚ? ᱦᱮᱸ? ᱤᱧ ᱜᱮ ᱛᱚ? ᱦᱳᱭ, ᱜᱚᱲᱚᱢ᱾ ᱦᱮᱸ? ᱟᱨ I love you, ᱜᱚᱲᱚᱢ᱾ ᱟᱪᱪᱷᱟ, ᱤᱧᱤᱧ ᱞᱟᱹᱭ ᱞᱮᱜᱼᱟ? ᱟᱢ ᱦᱚᱸᱢ ᱞᱟᱹᱭ ᱞᱮᱜᱼᱟ᱾ ᱠᱩᱠᱢᱩ ᱛᱮ ᱵᱟ? ᱦᱳᱭ᱾ ᱤᱧ ᱢᱟ ᱠᱷᱩᱵ ᱫᱮᱠᱷᱟᱧ ᱞᱟᱹᱭ ᱠᱟᱜ ᱢᱮᱭᱟ, ᱜᱚᱲᱚᱢ᱾ ᱠᱩᱠᱢᱩ ᱛᱮ ᱵᱟ? ᱦᱳᱭ, ᱡᱟᱦᱟᱸ ᱠᱟᱱ ᱜᱮ, ᱡᱟᱦᱟᱸ ᱠᱟᱱ ᱜᱮ, ᱠᱩᱠᱢᱩ ᱛᱮ ᱨᱮᱦᱚᱸ᱾ ᱚᱱᱟᱛᱮ ᱥᱟᱹᱨᱤ ᱛᱮᱦᱚᱸᱧ ᱞᱟᱹᱭᱟᱢ ᱠᱟᱱᱟ, I love you, ᱜᱚᱲᱚᱢ᱾ ᱥᱟᱹᱨᱤ ᱛᱮᱦᱚᱸ I love you? ᱦᱮᱸ? ᱥᱟᱹᱨᱤ ᱛᱮᱦᱚᱸ I love you? ᱟᱨ ᱵᱟ ᱪᱮᱛᱟ? ᱦᱮᱸ? ᱤᱧ ᱫᱟᱞ ᱠᱮᱢ ᱫᱚ ᱪᱮᱛᱟ? ᱫᱟᱞ ᱫᱚ ᱱᱤᱛᱚᱜ ᱫᱚ ᱟᱞᱚᱢ ᱫᱟᱞᱤᱧᱟ ᱥᱮ᱾ ᱦᱮᱸ? ᱵᱟᱹᱧ ᱫᱟᱞ ᱢᱮᱭᱟ᱾ ᱦᱮᱸ᱾ I love you ᱦᱩᱭ ᱠᱮᱜᱼᱟ, ᱟᱨ ᱪᱮᱫ ᱤᱧ ᱫᱟᱞ ᱢᱮᱭᱟ? ᱟᱨ ᱵᱟ ᱪᱮᱛᱟ? ᱵᱚᱨᱚᱝ ᱤᱧ ᱜᱮ ᱟᱨᱦᱚᱸ ᱫᱟᱞᱤᱧ ᱢᱮ, ᱪᱮᱫᱟᱜ ᱥᱮ ᱟᱢᱮᱢ I love you ᱠᱟᱫᱤᱧᱟ᱾ ᱵᱟᱝᱟ ᱜᱚ, ᱟᱢ ᱫᱚ ᱚᱠᱟ ᱞᱮᱠᱟᱧ ᱫᱟᱞ ᱢᱮᱭᱟ ᱢᱟᱥᱮ? ᱛᱮᱦᱮᱧ ᱠᱷᱚᱱ ᱫᱚ ᱜᱚᱲᱚᱢ ᱥᱟᱹᱜᱟᱹᱭ ᱫᱚᱞᱟᱝ ᱥᱟᱲᱟᱢ ᱜᱚᱫ ᱠᱟᱜᱼᱟ᱾ ᱦᱳᱭ, ᱦᱳᱭ, ᱦᱳᱭ᱾ ᱪᱮᱫ ᱮᱢ ᱢᱮᱱᱮᱫᱼᱟ? ᱚᱱᱟ ᱵᱮᱥ ᱠᱟᱛᱷᱟ ᱜᱮ, ᱵᱮᱥ ᱠᱟᱛᱷᱟ ᱜᱮ ᱚᱱᱟ᱾ ᱦᱳᱭ, ᱛᱚᱵᱮ ᱛᱮᱦᱮᱧ ᱠᱷᱚᱱ ᱫᱚ ᱵᱟᱞᱟᱝ ᱠᱷᱟᱹᱯᱟᱹᱨᱤ ᱛᱟᱯᱟᱢᱚᱜᱼᱟ, ᱦᱮᱸ, ᱦᱳᱭ ᱥᱮ? ᱦᱳᱭ, ᱦᱳᱭ, ᱴᱷᱤᱠ ᱜᱮᱭᱟ᱾ ᱟᱨ ᱴᱷᱤᱠ ᱜᱮᱭᱟ, ᱛᱚᱵᱮ ᱦᱤᱥᱟᱹᱵ ᱵᱚᱨᱟᱵᱚᱨ, ᱦᱮᱸ᱾ ᱦᱳᱭ, ᱦᱤᱥᱟᱹᱵ ᱵᱚᱨᱟᱵᱚᱨ᱾ ᱢᱟᱲᱟᱝ ᱫᱷᱟᱣ, ᱢᱟᱲᱟᱝ ᱫᱷᱟᱣ ᱰᱟᱹᱝᱨᱤ ᱟᱞᱮᱭᱟᱜ ᱦᱩᱲᱩᱢ ᱡᱚᱢ ᱦᱚᱪᱚ ᱞᱮᱫᱮᱭᱟ᱾ ᱟᱪᱪᱷᱟ, ᱱᱤᱭᱟᱹ ᱫᱷᱟᱣ ᱟᱞᱮᱭᱟᱜ ᱵᱩᱥᱩᱵ ᱮᱢ ᱟᱛᱟᱨ ᱠᱟᱜᱼᱟ᱾ ᱦᱳᱭ᱾ ᱦᱤᱥᱟᱹᱵ ᱵᱚᱨᱟᱵᱚᱨ, ᱦᱮᱸ? ᱦᱤᱥᱟᱹᱵ ᱵᱚᱨᱟᱵᱚᱨ᱾ ᱟᱪᱪᱷᱟ, ᱡᱚᱠᱷᱚᱱ ᱠᱩᱠᱢᱩ ᱛᱮᱢ I love you ᱠᱟᱫᱤᱧᱟ, ᱡᱟᱦᱟᱸ ᱟᱠᱟᱱ ᱜᱮ, ᱡᱚᱠᱷᱚᱱ ᱟᱯᱮ ᱚᱲᱟᱜ ᱠᱚᱧ ᱥᱮᱱᱚᱜᱼᱟ, ᱦᱮᱸ, ᱦᱟᱺᱰᱤ ᱫᱚ ᱠᱟᱹᱴᱤᱡ ᱥᱩᱨᱟᱹᱧ ᱢᱮ᱾ ᱡᱟᱨ ᱦᱟᱺᱰᱤ ᱩᱠᱩ ᱩᱠᱩ ᱛᱮ ᱫᱚᱦᱚᱧ ᱢᱮ᱾ ᱫᱮ ᱴᱷᱮᱸᱜᱟ ᱛᱮ ᱫᱮ᱾ ᱦᱳᱭ ᱛᱚᱵᱮ ᱜᱚᱲᱚᱢ, ᱢᱟ᱾ ᱦᱳᱭ ᱢᱟ ᱛᱚᱵᱮ ᱥᱮᱱᱚᱜ ᱢᱮ ᱫᱩ᱾ ᱢᱟ᱾ ᱦᱳᱭ ᱛᱚᱵᱮ᱾ ᱵᱟᱭ ᱵᱟᱭ ᱜᱚᱲᱚᱢ᱾ ᱵᱟᱭ ᱵᱟᱭ ᱜᱚᱲᱚᱢ᱾